ᱫᱤᱫᱤᱭᱟᱜ ᱥᱳᱭᱮᱴᱟᱨ ᱦᱚᱨᱚᱜ ᱟᱠᱟᱫ, ᱫᱤᱫᱤᱭᱟᱜ᱾ ᱚᱠᱚᱭ ᱵᱟᱱᱟ ᱜᱤᱫᱽᱨᱟᱹ? ᱵᱷᱳᱴ ᱪᱤᱱᱦᱟᱹ᱾ ᱱᱤᱛ ᱵᱷᱳᱴ ᱫᱚᱞᱮ ᱮᱢ ᱠᱮᱜᱼᱟ᱾ ᱱᱤᱛᱚᱜ ᱠᱷᱟᱹᱡᱟᱹᱲᱤ ᱚᱠᱟ ᱥᱮᱫ ᱨᱮᱠᱚ ᱮᱢᱚᱜ ᱠᱟᱱᱟ, ᱚᱸᱰᱮ ᱜᱮ ᱧᱮᱞ ᱦᱩᱭᱩᱜᱼᱟ᱾ ᱥᱟᱱᱟᱢ ᱠᱚᱜᱮ ᱡᱚᱦᱟᱨ ᱜᱮ᱾ ᱛᱮᱦᱮᱧ ᱠᱟᱱᱟ 11 ᱛᱟᱹᱨᱤᱠᱷ᱾ ᱡᱚᱛᱚ ᱦᱚᱲ ᱵᱚᱱ ᱵᱟᱲᱟᱭ ᱜᱮᱭᱟ, ᱟᱞᱮ ᱜᱷᱟᱴᱥᱤᱞᱟᱹ ᱵᱤᱫᱷᱟᱱ ᱥᱚᱵᱷᱟ ᱨᱮ ᱩᱯᱪᱩᱱᱟᱣ ᱦᱩᱭᱩᱜ ᱞᱟᱹᱜᱤᱫ, ᱢᱮᱱᱫᱚ ᱚᱱᱟ ᱫᱤᱱ ᱫᱚ ᱥᱮᱴᱮᱨ ᱩᱛᱟᱹᱨ ᱟᱠᱟᱱᱟ᱾ ᱛᱮᱦᱮᱧ ᱠᱟᱱᱟ 11 ᱛᱟᱹᱨᱤᱠᱷ ᱟᱨ ᱱᱤᱛᱚᱜ ᱯᱩᱨᱟᱹᱯᱩᱨᱤ ᱨᱮᱰᱤ ᱩᱛᱟᱹᱨ ᱦᱩᱭ ᱟᱠᱟᱱᱟ᱾ ᱟᱨ ᱱᱤᱛᱚᱜ ᱜᱮ ᱫᱟᱠᱟ ᱠᱚᱫᱚ ᱡᱚᱢ ᱩᱛᱟᱹᱨ ᱦᱩᱭᱮᱱᱟ ᱟᱨ ᱱᱤᱛᱚᱜ ᱵᱷᱳᱴ ᱮᱢᱚᱜ ᱜᱮ ᱦᱟᱸᱜ ᱪᱟᱞᱟᱣ ᱦᱩᱭᱩᱜ ᱞᱟᱹᱜᱤᱫ᱾ ᱟᱫᱚ ᱮᱱᱟᱝ ᱥᱮᱛᱟᱜ ᱨᱮᱞᱮ ᱪᱟᱞᱟᱜᱼᱟ ᱢᱮᱱᱛᱮ, ᱮᱱᱟᱝ ᱥᱮᱛᱟᱜ ᱫᱚ ᱯᱩᱨᱟᱹ ᱟᱹᱰᱤ ᱞᱚᱢᱵᱟ ᱞᱟᱭᱤᱱ ᱞᱟᱜᱟᱣ ᱟᱠᱟᱱᱟ᱾ ᱟᱫᱚ ᱱᱤᱛᱚᱜ ᱢᱟ ᱦᱩᱲᱩ ᱤᱨ ᱫᱤᱱ ᱠᱟᱱᱟ, ᱛᱚ ᱡᱚᱛᱚ ᱦᱚᱲ ᱜᱮᱠᱚ ᱢᱚᱱᱮᱭᱮᱜᱼᱟ ᱥᱮᱛᱟᱜ ᱨᱮ ᱵᱷᱳᱴ ᱵᱚᱱ ᱮᱢᱟ, ᱤᱱᱟᱹ ᱯᱚᱨᱮ ᱦᱩᱲᱩ ᱤᱨ ᱵᱚᱱ ᱪᱟᱞᱟᱜᱼᱟ᱾ ᱟᱫᱚ ᱟᱞᱮ ᱦᱚᱸ ᱚᱱᱠᱟ ᱜᱮᱞᱮ ᱢᱚᱱᱮ ᱞᱮᱜᱼᱟ, ᱥᱮᱛᱟᱜ ᱨᱮ ᱵᱷᱳᱴ ᱠᱚ ᱮᱢ ᱵᱟᱲᱟ ᱠᱟᱛᱮ ᱦᱩᱲᱩ ᱤᱨ ᱵᱚᱱ ᱪᱟᱞᱟᱜᱼᱟ᱾ ᱟᱫᱚ ᱯᱩᱨᱟᱹ ᱮᱱᱟᱝ ᱥᱮᱛᱟᱜ ᱫᱚ ᱟᱹᱰᱤ ᱞᱚᱢᱵᱟ ᱞᱟᱭᱤᱱ ᱛᱟᱦᱮᱸ ᱞᱮᱱᱟ, ᱟᱫᱚ ᱚᱱᱟ ᱠᱷᱟᱹᱛᱤᱨ ᱜᱮ ᱮᱱᱟᱝ ᱥᱮᱛᱟᱜ ᱵᱟᱞᱮ ᱪᱟᱞᱟᱣ ᱫᱟᱲᱮᱭᱟᱜᱼᱟ᱾ ᱟᱫᱚᱞᱮ ᱢᱚᱱᱮᱭᱮᱜᱼᱟ ᱵᱷᱳᱴ ᱢᱟ ᱮᱢ ᱦᱩᱭᱩᱜ ᱜᱮᱭᱟ ᱦᱟᱸᱜ, ᱟᱫᱚ ᱡᱟᱦᱟᱸ ᱛᱤᱨᱮᱜᱮ ᱪᱟᱞᱟᱣ ᱠᱟᱛᱮ ᱦᱟᱸᱜ ᱵᱷᱳᱴ ᱮᱢ ᱦᱩᱭᱩᱜ ᱜᱮᱭᱟ, ᱞᱚᱢᱵᱟ ᱞᱟᱭᱤᱱ ᱛᱟᱦᱮᱱ ᱟᱨ ᱵᱟᱝ ᱛᱟᱦᱮᱱ ᱨᱮᱦᱚᱸ ᱵᱷᱳᱴ ᱫᱚ ᱦᱟᱸᱜ ᱡᱟᱦᱟᱸ ᱛᱤᱨᱮᱜᱮ ᱮᱢ ᱦᱩᱭᱩᱜ ᱜᱮᱭᱟ᱾ ᱟᱫᱚ ᱚᱱᱟ ᱠᱷᱟᱹᱛᱤᱨ ᱛᱮᱦᱮᱧ ᱫᱚ ᱟᱞᱮ ᱫᱚ ᱦᱩᱲᱩ ᱤᱨ ᱠᱚᱫᱚᱞᱮ ᱠᱮᱱᱥᱮᱞ ᱟᱠᱟᱜᱼᱟ᱾ ᱛᱚ ᱦᱩᱲᱩ ᱤᱨ ᱟᱞᱮᱭᱟᱜ ᱦᱚᱸ ᱮᱦᱚᱵ ᱩᱛᱟᱹᱨ ᱟᱠᱟᱫ ᱞᱮ ᱦᱟᱸᱜ, ᱟᱫᱚ ᱦᱩᱲᱩ ᱤᱨ ᱛᱮᱦᱮᱧ ᱫᱚᱞᱮ ᱪᱷᱩᱴᱤ ᱦᱟᱛᱟᱲ ᱟᱠᱟᱜᱼᱟ, ᱚᱱᱟ ᱠᱷᱟᱹᱛᱤᱨ ᱵᱷᱳᱴ ᱠᱷᱟᱹᱛᱤᱨ ᱜᱮ ᱦᱟᱸᱜ ᱟᱞᱮ ᱞᱮ ᱢᱟᱲᱟᱝ ᱵᱷᱳᱴ ᱵᱚᱱ ᱮᱢᱟ, ᱤᱱᱟᱹ ᱯᱚᱨᱮ ᱦᱩᱲᱩ ᱫᱚ ᱦᱟᱸᱜ ᱤᱨ ᱜᱮᱭᱟ ᱵᱚᱱ ᱦᱟᱸᱜ ᱜᱟᱯᱟ ᱢᱮᱭᱟᱝ ᱠᱚ ᱥᱮᱱ ᱨᱮᱦᱚᱸ᱾ ᱟᱨ ᱱᱤᱛᱚᱜ ᱚᱠᱛᱚ ᱦᱩᱭᱩᱜ ᱠᱟᱱᱟ ᱥᱮᱛᱟᱜ ᱵᱮᱲᱟ ᱨᱮᱱᱟᱜ ᱦᱟᱸᱜ, ᱥᱮᱛᱟᱜ ᱫᱚ ᱵᱟᱝ, ᱞᱟᱹᱭ ᱞᱮᱠᱷᱟᱱ ᱫᱚ ᱛᱤᱠᱤᱱ ᱜᱮ ᱦᱟᱸᱜ, ᱱᱤᱛᱚᱜ 12ᱴᱟ ᱵᱟᱡᱟᱜ ᱞᱟᱹᱜᱤᱫ ᱦᱟᱸᱜ ᱤᱱᱠᱟᱹ 5 ᱢᱤᱱᱤᱴ ᱜᱟᱱ ᱵᱟᱹᱠᱤ ᱢᱮᱱᱟᱜᱼᱟ᱾ ᱟᱨ ᱪᱚᱞᱚ ᱛᱚᱵᱮ ᱪᱟᱞᱟᱣ ᱞᱮᱱ ᱜᱮᱵᱚᱱ ᱦᱟᱸᱜ, ᱛᱤᱱᱟᱹᱜ ᱵᱷᱤᱲᱟ ᱥᱮ ᱵᱟᱝ ᱵᱷᱤᱲᱟ ᱪᱟᱞᱟᱣ ᱛᱮᱜᱮ ᱦᱟᱸᱜ ᱧᱮᱞ ᱦᱩᱭᱩᱜᱼᱟ᱾ ᱢᱟ ᱛᱤᱱᱟᱹᱜ ᱥᱟᱨᱜᱟ ᱯᱮ ᱧᱟᱢ ᱠᱮᱫ ᱠᱚᱣᱟ ᱥᱮ ᱵᱟᱝ? ᱫᱟᱹᱲ ᱠᱮᱜᱼᱟ ᱠᱚ ᱡᱚᱛᱚ? ᱢᱮᱱᱟᱜ ᱠᱚᱣᱟ? ᱢᱤᱫᱴᱟᱝ ᱵᱟᱯᱮ ᱜᱚᱡ ᱞᱮᱫ ᱠᱚᱣᱟ? ᱮᱭ, ᱫᱮᱞᱟ, ᱫᱮᱞᱟ, ᱫᱮᱞᱟ᱾ ᱦᱮᱸ, ᱴᱷᱤᱠ ᱜᱮᱭᱟ᱾ ᱦᱮᱸ? ᱟᱢ ᱦᱚᱸ ᱪᱟᱞᱟᱜ ᱠᱟᱱᱟᱢ ᱯᱟᱛᱟ ᱧᱮᱞ? ᱦᱟᱱᱛᱮ ᱠᱚᱭᱚᱜ ᱢᱮ, ᱦᱟᱱᱛᱮ᱾ ᱯᱟᱛᱟ ᱧᱮᱞ ᱪᱟᱞᱟᱜ ᱠᱟᱱᱟᱢ, ᱵᱷᱳᱴ ᱯᱟᱛᱟ ᱧᱮᱞ᱾ ᱦᱳᱭ, ᱢᱟ᱾ ᱵᱷᱳᱴ ᱯᱟᱛᱟ ᱧᱮᱞ᱾ ᱦᱚᱴᱚᱜ ᱪᱷᱩᱱ ᱠᱚᱭᱚᱜ ᱜᱚ᱾ ᱥᱤᱛᱩᱝ ᱠᱟᱱᱟ ᱟᱹᱰᱤ ᱥᱚᱠᱛᱚ, ᱪᱷᱟᱛᱟ ᱵᱟᱞᱮ ᱟᱹᱜᱩ ᱛᱚᱨᱟ ᱞᱮᱫᱟ, ᱢᱤᱫᱴᱟᱝ ᱜᱟᱱ ᱪᱷᱟᱛᱟ ᱫᱚᱨᱠᱟᱨ ᱠᱟᱱᱟ᱾ ᱦᱮᱸ? ᱤᱧ ᱯᱩᱨᱟᱹ ᱥᱤᱛᱩᱝ ᱠᱟᱱᱟ ᱟᱹᱰᱤ ᱥᱚᱠᱛᱚ᱾ ᱵᱤᱴᱤ ᱩᱱᱤ ᱢᱮᱨᱚᱢ ᱢᱮᱱᱟᱭᱟ᱾ ᱟᱢ ᱦᱚᱸ ᱵᱷᱳᱴ ᱮᱢ ᱛᱮ ᱦᱤᱡᱩᱜ ᱠᱟᱱ ᱫᱚ᱾ ᱛᱚᱵᱮ ᱠᱷᱟᱹᱡᱟᱹᱲᱤ ᱡᱚᱢ ᱪᱟᱞᱟᱜ ᱠᱟᱱᱟ ᱵᱤᱴᱤ ᱫᱚ᱾ ᱦᱩᱭᱱᱟ ᱟᱢᱟᱜ? ᱯᱩᱨᱟᱹ ᱯᱷᱟᱸᱠᱟ ᱜᱮᱭᱟ, ᱮᱠᱫᱚᱢ ᱵᱷᱤᱲ ᱜᱮ ᱵᱟᱹᱱᱩᱜᱼᱟ᱾ ᱟᱹᱰᱤ ᱴᱷᱤᱠ ᱴᱟᱭᱤᱢ ᱨᱮᱞᱮ ᱦᱮᱡ ᱟᱠᱟᱱᱟ, ᱯᱩᱨᱟᱹ ᱯᱷᱟᱸᱠᱟ᱾ ᱦᱚᱲ ᱜᱮ ᱵᱟᱹᱱᱩᱜ ᱠᱚᱣᱟ, ᱯᱩᱨᱟᱹ ᱠᱷᱟᱹᱞᱤ᱾ ᱤᱧ ᱫᱚ ᱮᱢ ᱠᱟᱛᱮᱧ ᱚᱰᱚᱠ ᱮᱱᱟ᱾ ᱟᱨ ᱟᱭᱳ ᱟᱨ ᱵᱟᱹᱦᱩ ᱢᱮᱱᱟᱜ ᱠᱤᱱ ᱜᱮᱭᱟ, ᱟᱹᱣᱨᱤ ᱠᱤᱱ ᱮᱢᱟ ᱩᱱᱠᱤᱱ᱾ ᱯᱩᱨᱟᱹ ᱠᱷᱟᱹᱞᱤ ᱜᱮ᱾ ᱮᱱᱟᱝ ᱫᱚ ᱯᱩᱨᱟᱹ ᱞᱟᱭᱤᱱ ᱛᱟᱦᱮᱸ ᱞᱮᱱᱟ, ᱱᱚᱜᱼᱚ ᱱᱚᱸᱰᱮ ᱜᱮᱴ ᱫᱷᱟᱹᱨᱤᱡ ᱮᱱᱟᱝ ᱠᱚ ᱞᱟᱹᱭᱮᱫ ᱛᱟᱦᱮᱱᱟ, ᱚᱱᱟ ᱜᱮᱴ ᱫᱷᱟᱹᱨᱤᱡ ᱯᱩᱨᱟᱹ ᱞᱟᱭᱤᱱ ᱛᱟᱦᱮᱸ ᱞᱮᱱᱟ᱾ ᱟᱨ ᱱᱤᱛᱚᱜ ᱫᱚ ᱯᱩᱨᱟᱹ ᱯᱷᱟᱸᱠᱟ, ᱟᱹᱰᱤ ᱴᱷᱤᱠ ᱴᱟᱭᱤᱢ ᱨᱮᱞᱮ ᱦᱮᱡ ᱟᱠᱟᱱᱟ ᱟᱞᱮ ᱫᱚ᱾ ᱵᱷᱳᱴ ᱪᱤᱱᱦᱟᱹ, ᱱᱤᱭᱟᱹ ᱫᱚ ᱯᱩᱨᱟᱹ ᱥᱮᱭᱟᱱ ᱜᱮ, ᱥᱟᱹᱜᱩᱱ ᱡᱚᱛ ᱜᱚᱫ ᱠᱮᱫ, ᱪᱟᱵᱟᱭᱮᱱᱟ ᱥᱮ? ᱯᱩᱨᱟᱹ ᱤᱭᱟᱹ ᱩᱛᱟᱹᱨ ᱮᱱᱟ᱾ ᱚ, ᱤᱧ ᱱᱚᱝᱠᱟ ᱞᱮᱠᱷᱟᱱ ᱦᱩᱱᱟᱹᱝ, ᱤᱧ ᱦᱚᱸ ᱵᱟᱹᱧ ᱩᱭᱦᱟᱹᱨ ᱞᱮᱫᱼᱟ, ᱵᱟᱠᱷᱟᱱ ᱥᱚᱸᱜᱮ ᱡᱚᱫ ᱞᱮᱠᱷᱟᱱ ᱪᱟᱵᱟ ᱠᱚᱜᱼᱟ ᱦᱩᱱᱟᱹᱝ᱾ ᱱᱚᱣᱟ ᱥᱚᱠᱛᱚ ᱱᱟᱜ ᱤᱭᱟᱹᱜ ᱛᱟᱢᱟ ᱱᱟᱜ᱾ ᱦᱮᱸ, ᱚᱱᱟ ᱤᱭᱟᱹ, ᱢᱟᱨᱟᱝ ᱤᱫᱤᱜᱼᱟ᱾ ᱤᱭᱟᱹ ᱩᱛᱟᱹᱨᱚᱜᱼᱟ ᱥᱮ, ᱚᱱᱟ ᱪᱷᱩᱞᱟᱹᱣ ᱩᱛᱟᱹᱨᱚᱜᱼᱟ᱾ ᱟᱢᱟᱜ ᱫᱚ ᱢᱟᱥᱮ ᱯᱩᱨᱟᱹ ᱪᱟᱵᱟ ᱩᱛᱟᱹᱨ ᱮᱱᱟ᱾ ᱯᱩᱨᱟᱹ ᱢᱮᱴᱟᱣ ᱩᱛᱟᱹᱨ ᱮᱱᱟ᱾ ᱵᱮᱴᱟ ᱫᱚ ᱦᱟᱹᱱᱤ ᱠᱷᱟᱹᱡᱟᱹᱲᱤ ᱡᱚᱢ ᱠᱤᱱ ᱪᱟᱞᱟᱣ ᱟᱠᱟᱱ ᱫᱚ᱾ ᱠᱷᱟᱹᱡᱟᱹᱲᱤ ᱡᱚᱢ ᱠᱤᱱ ᱪᱟᱞᱟᱣ ᱟᱠᱟᱱᱟ᱾ ᱯᱷᱟᱭᱱᱟᱞᱤ ᱡᱚᱛᱚ ᱦᱚᱲᱟᱜ ᱦᱩᱭᱮᱱ ᱛᱟᱞᱮᱭᱟ᱾ ᱦᱳᱭ, ᱵᱚᱱ ᱪᱟᱞᱟᱜ ᱠᱟᱱᱟ ᱥᱮ? ᱯᱩᱨᱟᱹ ᱯᱷᱟᱸᱠᱟ ᱜᱮ ᱛᱟᱦᱮᱸ ᱞᱮᱱᱟ ᱥᱮ, ᱥᱚᱸᱜᱮ ᱥᱚᱸᱜᱮ ᱦᱩᱭᱮᱱᱟ᱾ ᱞᱟᱭᱤᱱ ᱵᱟᱝ ᱦᱩᱭ ᱞᱮᱱ ᱛᱟᱵᱚᱱᱟ, ᱥᱚᱸᱜᱮ ᱦᱩᱭᱮᱱᱟ᱾ ᱪᱚᱞᱚ, ᱟᱫᱚ ᱵᱷᱳᱴ ᱫᱚᱞᱮ ᱮᱢ ᱠᱮᱜᱼᱟ, ᱱᱤᱛᱚᱜ ᱟᱫᱚ ᱚᱲᱟᱜ ᱞᱮ ᱨᱩᱣᱟᱹᱲᱟ᱾ ᱠᱷᱟᱹᱡᱟᱹᱲᱤ ᱚᱠᱟ ᱥᱮᱫ ᱨᱮᱠᱚ ᱮᱢᱚᱜ ᱠᱟᱱᱟ, ᱚᱸᱰᱮ ᱜᱮ ᱧᱮᱞ ᱦᱩᱭᱩᱜᱼᱟ᱾ ᱦᱟᱱᱮ ᱦᱟᱱᱛᱮ ᱨᱮ ᱥᱮ? ᱦᱟᱱᱛᱮ ᱚᱠᱟ ᱥᱮᱫ ᱪᱚ ᱠᱷᱟᱹᱡᱟᱹᱲᱤ ᱠᱚ ᱮᱢᱚᱜ ᱠᱟᱱᱟ, ᱪᱚᱞᱚ᱾ ᱡᱟᱦᱟᱱᱟᱜ ᱠᱟᱹᱢᱤ ᱪᱟᱵᱟᱭᱮᱱᱟ ᱛᱚ, ᱡᱷᱚᱞᱟ ᱨᱮᱱᱟᱜ᱾ ᱦᱟᱱᱮ ᱟᱹᱰᱤ ᱥᱟᱺᱜᱤᱧ ᱨᱮᱠᱚ ᱮᱢᱚᱜ ᱠᱟᱱᱟ, ᱦᱟᱱᱮ ᱟᱹᱛᱩ ᱵᱷᱤᱛᱤᱨ ᱥᱮᱫ ᱨᱮ᱾ ᱤᱧ ᱦᱚᱸ ᱵᱟᱹᱧ ᱪᱟᱞᱟᱜᱼᱟ, ᱫᱩ ᱟᱹᱵᱤᱱ ᱟᱹᱜᱩᱭ ᱵᱤᱱ ᱤᱧ ᱵᱟᱠᱷᱨᱟ ᱠᱚ᱾ ᱦᱮᱸ? ᱦᱟᱱᱮ ᱟᱹᱰᱤ ᱥᱟᱺᱜᱤᱧ ᱨᱮᱠᱚ ᱮᱢᱚᱜ ᱠᱟᱱᱟ, ᱦᱟᱱᱮ ᱟᱹᱛᱩ ᱥᱮᱫ ᱨᱮ᱾ ᱤᱧ ᱫᱚ ᱵᱟᱹᱧ ᱪᱟᱞᱟᱜᱼᱟ, ᱟᱫᱚ ᱵᱤᱴᱤ ᱡᱚᱢ ᱥᱟᱱᱟᱭᱮ ᱠᱟᱱᱟ ᱠᱷᱟᱹᱡᱟᱹᱲᱤ᱾ ᱪᱚᱞᱚ᱾ ᱫᱩ ᱟᱯᱮ ᱜᱮ ᱪᱟᱞᱟᱜ ᱯᱮ, ᱤᱧ ᱵᱟᱠᱷᱨᱟ ᱠᱚ ᱟᱹᱜᱩ ᱛᱚᱨᱟᱭ ᱯᱮ᱾ ᱯᱩᱨᱟᱹ ᱡᱷᱚᱞᱟ ᱨᱮ ᱯᱮᱨᱮᱡ᱾ ᱯᱮᱨᱮᱡ ᱟᱠᱟᱱᱟ᱾ ᱦᱮᱸᱥᱮ? ᱤᱧ ᱵᱟᱠᱷᱨᱟ ᱦᱚᱸ᱾ ᱟᱫᱷᱟ ᱡᱷᱚᱞᱟ ᱦᱩᱭᱩᱜ ᱠᱟᱱᱟ᱾ ᱠᱷᱟᱹᱡᱟᱹᱲᱤ᱾ ᱵᱤᱴᱤ, ᱨᱩᱣᱟᱹᱜ ᱠᱟᱱᱟᱢ ᱥᱮ ᱟᱢ? ᱥᱩᱭ ᱦᱚᱪᱚ ᱢᱮᱭᱟᱞᱮ, ᱦᱮᱸ? ᱦᱚᱸ? ᱛᱚ ᱱᱚᱰᱮ ᱞᱮ ᱵᱚᱞᱚ ᱛᱚᱨᱟ ᱟᱠᱟᱱᱟ ᱫᱟᱫᱟ ᱴᱷᱮᱱ᱾ ᱛᱚ ᱮᱭᱥᱮ ᱜᱮ ᱪᱮᱫ ᱦᱚᱸ ᱠᱟᱹᱢᱤ ᱠᱚᱫᱚ ᱵᱟᱹᱱᱩᱜᱼᱟ, ᱟᱫᱚ ᱮᱭᱥᱮ ᱜᱮ ᱱᱚᱰᱮ ᱞᱮ ᱪᱚᱞᱚ ᱵᱚᱱ ᱵᱚᱞᱚ ᱛᱚᱨᱟᱜ ᱟᱵᱚᱱ᱾ ᱪᱤᱠᱟᱹᱜ ᱠᱟᱱᱟ? ᱦᱟᱭ ᱯᱨᱮᱥᱟᱨ ᱥᱮ ᱞᱳ ᱯᱨᱮᱥᱟᱨ? ᱴᱷᱤᱠ ᱜᱮᱭᱟ᱾ ᱟᱡ ᱛᱮᱜᱮ ᱪᱩᱥᱟᱹᱣᱟᱭ᱾ ᱞᱟᱛᱟᱨ ᱠᱚ ᱵᱚᱞᱚᱱᱟ᱾ ᱦᱟᱹᱠᱩ ᱯᱩᱨᱟᱹ ᱠᱚ ᱧᱮᱞᱚᱜ ᱠᱟᱱᱟ᱾ ᱦᱟᱱᱮ ᱦᱟᱸᱜ᱾ ᱫᱟᱹᱲ ᱵᱟᱲᱟᱭᱮᱫ ᱠᱚ, ᱯᱩᱨᱟᱹ ᱥᱟᱯᱷᱟ ᱜᱮᱭᱟ ᱫᱟᱜ ᱱᱚᱰᱮ᱾ ᱵᱟᱭ ᱜᱟᱛᱮ᱾ ᱛᱤᱱᱟᱹᱜ ᱛᱟᱦᱮᱸ ᱞᱮᱱᱟ ᱟᱢᱟᱜ ᱯᱨᱮᱥᱟᱨ? 100᱾ ᱚ, ᱞᱳ ᱯᱨᱮᱥᱟᱨ᱾ ᱟᱢᱟᱜ ᱫᱚ? ᱵᱟᱝ᱾ ᱛᱤᱱᱟᱹᱜ? 117᱾ 117᱾ ᱟᱨ ᱤᱧᱟᱹᱜ ᱛᱤᱱᱟᱹᱜ ᱛᱟᱦᱮᱸ ᱞᱮᱱᱟ? ᱦᱤᱲᱤᱧ ᱠᱮᱫ᱾ ᱟᱢᱟᱜ 137᱾ 137᱾ ᱤᱧᱟᱹᱜ 177᱾ ᱚ᱾ ᱚᱸᱰᱮ ᱯᱨᱮᱥᱟᱨ ᱞᱮ ᱪᱮᱠ ᱦᱚᱪᱚ ᱠᱮᱜᱼᱟ, ᱫᱟᱫᱟ ᱫᱚ ᱵᱟᱭ ᱦᱮᱡ ᱟᱠᱟᱱᱟ᱾ ᱟᱫᱚ ᱚᱸᱰᱮ ᱵᱟᱨᱭᱟ ᱵᱟᱹᱵᱩ ᱜᱤᱫᱽᱨᱟᱹ ᱛᱟᱹᱠᱤᱱ ᱢᱮᱱᱟᱜ ᱠᱤᱱᱟ, ᱩᱱᱠᱤᱱ ᱠᱤᱱ ᱠᱷᱩᱞᱟᱹᱣ ᱦᱟᱛᱟᱲ ᱠᱟᱜᱼᱟ᱾ ᱟᱫᱚ ᱛᱮᱦᱮᱧ ᱫᱚ ᱦᱤᱡᱩᱜᱼᱟᱭ ᱥᱮ ᱵᱟᱝᱟ, ᱟᱫᱚ ᱯᱨᱮᱥᱟᱨ ᱜᱮᱞᱮ ᱪᱮᱠ ᱵᱟᱲᱟ ᱦᱚᱪᱚ ᱠᱮᱜᱼᱟ ᱟᱨ ᱞᱮ ᱦᱮᱡ ᱮᱱᱟ᱾ ᱮᱭᱥᱮ ᱱᱚᱨᱢᱟᱞ ᱜᱮ ᱡᱚᱛᱚ ᱦᱚᱲᱟᱜ ᱜᱮ᱾ ᱟᱡ ᱫᱚ ᱯᱷᱟᱥ ᱨᱮ ᱵᱷᱳᱴ ᱮᱢ ᱦᱚᱴᱚ ᱠᱟᱜᱼᱟᱭ ᱥᱮ? ᱟᱢ ᱵᱷᱳᱴ ᱮᱢᱚᱜ ᱪᱟᱞᱟᱣ ᱞᱮᱱᱟᱢ ᱵᱮᱴᱟ? ᱦᱮᱸ? ᱵᱷᱳᱴ ᱮᱢ ᱠᱮᱜᱼᱟᱢ? ᱵᱟᱝᱟ, ᱦᱚᱲ ᱜᱮ ᱵᱟᱹᱪᱩᱜ ᱠᱚᱣᱟ, ᱵᱟᱠᱚ ᱛᱟᱦᱮᱸ ᱠᱟᱱᱟ᱾ ᱦᱟᱛᱟᱣ ᱜᱮ᱾ ᱟᱢ ᱨᱮᱱ ᱱᱩᱠᱤᱱ ᱠᱤᱱ ᱵᱚᱞᱚ ᱞᱮᱱᱟ᱾ ᱤᱱᱟᱹ ᱯᱚᱨᱮ ᱵᱷᱟᱨᱚᱛᱤ, ᱟᱢ ᱤᱧ ᱢᱟᱲᱟᱝ ᱨᱮ ᱥᱮ? ᱤᱧ ᱢᱟᱲᱟᱝ ᱨᱮ ᱟᱢ ᱛᱟᱦᱮᱸ ᱞᱮᱱᱟ ᱥᱮ? ᱦᱳᱭ, ᱤᱧ ᱢᱟᱲᱟᱝ ᱨᱮ᱾ ᱛᱚ ᱯᱷᱟᱭᱱᱟᱞᱤ ᱱᱚᱜᱼᱚᱭ ᱵᱷᱳᱴ ᱮᱢ ᱠᱟᱛᱮ ᱱᱤᱛᱚᱜ ᱜᱮ ᱚᱲᱟᱜ ᱛᱮᱞᱮ ᱨᱩᱣᱟᱹᱲ ᱮᱱᱟ᱾ ᱟᱨ ᱱᱤᱛᱚᱜ ᱚᱠᱛᱚ ᱦᱩᱭᱩᱜ ᱠᱟᱱᱟ ᱛᱤᱠᱤᱱ ᱵᱮᱲᱟ ᱨᱮᱱᱟᱜ 1:10 ᱦᱩᱭᱩᱜ ᱠᱟᱱᱟ᱾ ᱟᱨ ᱚᱸᱰᱮ ᱞᱮ ᱵᱚᱞᱚ ᱛᱟᱨᱟ ᱞᱮᱱᱟ, ᱚᱸᱰᱮ ᱫᱟᱫᱟ ᱴᱷᱮᱱ ᱯᱨᱮᱥᱟᱨ ᱠᱚᱞᱮ ᱪᱮᱠ ᱵᱟᱲᱟ ᱦᱚᱪᱚ ᱠᱮᱜᱼᱟ᱾ ᱛᱚ ᱟᱡ ᱫᱟᱫᱟ ᱫᱚ ᱵᱟᱭ ᱦᱮᱡ ᱟᱠᱟᱱ ᱛᱟᱦᱮᱱᱟ, ᱟᱫᱚ ᱮᱭᱥᱮ ᱜᱮ ᱱᱚᱨᱢᱟᱞ ᱜᱮ ᱛᱟᱞᱮ ᱡᱚᱛᱚ ᱦᱚᱲᱟᱜ ᱯᱨᱮᱥᱟᱨ ᱜᱮ, ᱠᱷᱟᱹᱞᱤ ᱵᱟᱹᱦᱩᱣᱟᱜ ᱜᱮ ᱱᱚᱜᱼᱚ ᱱᱩᱭ ᱠᱚᱢᱡᱩᱨᱤ ᱜᱮᱭᱟ, ᱱᱩᱭ ᱜᱮ ᱞᱳ ᱯᱨᱮᱥᱟᱨ, ᱟᱨ ᱤᱧᱟᱹᱜ ᱦᱚᱸ ᱴᱷᱤᱠ ᱜᱮᱭᱟ᱾ ᱠᱷᱟᱹᱡᱟᱹᱲᱤ, ᱮᱠᱷᱮᱱ ᱠᱷᱟᱹᱡᱟᱹᱲᱤ ᱠᱚ ᱮᱢ ᱟᱠᱟᱫ, ᱪᱟᱱᱟᱪᱩᱨ ᱨᱮᱦᱚᱸ ᱢᱮᱥᱟ ᱵᱟᱹᱱᱩᱜ᱾ ᱠᱟᱹᱴᱤᱡ ᱪᱩᱞᱩᱝ ᱠᱚ ᱢᱮᱥᱟ ᱟᱠᱟᱜᱼᱟ᱾ ᱟᱹᱰᱤ ᱤᱭᱟᱹ, ᱢᱟᱱᱮ ᱱᱟᱥᱮ ᱱᱟᱥᱮ ᱠᱷᱟᱹᱡᱟᱹᱲᱤ, ᱤᱭᱟᱹ, ᱪᱟᱱᱟᱪᱩᱨ ᱫᱚ ᱡᱚᱢ ᱧᱟᱢᱚᱜ ᱠᱟᱱᱟ᱾ ᱯᱩᱨᱟᱹ ᱟᱹᱰᱤ ᱠᱚᱧᱡᱩᱥ ᱜᱮᱠᱚ ᱮᱢ ᱟᱠᱟᱜᱼᱟ᱾ ᱠᱷᱟᱹᱡᱟᱹᱲᱤ ᱠᱚ ᱮᱢ ᱟᱠᱟᱜᱼᱟ, ᱢᱤᱫ ᱵᱚᱥᱛᱟ ᱜᱟᱱ ᱠᱷᱟᱹᱡᱟᱹᱲᱤ ᱠᱚ ᱮᱢ ᱟᱠᱟᱜᱼᱟ ᱟᱨ ᱢᱤᱫ ᱯᱮᱠᱮᱴ ᱜᱟᱱ ᱪᱟᱱᱟᱪᱩᱨ᱾ ᱢᱟᱱᱮ ᱮᱠᱷᱮᱱ ᱠᱷᱟᱹᱡᱟᱹᱲᱤ, ᱠᱷᱟᱹᱡᱟᱹᱲᱤ ᱜᱮ ᱡᱚᱢ ᱧᱟᱢᱚᱜ ᱠᱟᱱᱟ᱾ ᱟᱨ ᱱᱩᱱᱟᱹᱜ ᱰᱷᱮᱨ ᱠᱷᱟᱹᱡᱟᱹᱲᱤ ᱢᱮᱱᱟᱜᱼᱟ, ᱢᱮᱱᱠᱷᱟᱱ ᱪᱟᱱᱟᱪᱩᱨ ᱫᱚ ᱚᱱᱮ ᱟᱹᱰᱤ ᱱᱟᱥᱮ ᱱᱟᱥᱮ ᱧᱮᱞ ᱧᱟᱢᱚᱜ ᱠᱟᱱᱟ᱾ ᱦᱟᱸᱰᱮ ᱱᱟᱰᱮ ᱤᱭᱟᱹ ᱜᱮ, ᱮᱠᱷᱮᱱ ᱠᱷᱟᱹᱡᱟᱹᱲᱤ ᱜᱮ ᱧᱮᱞᱚᱜ ᱠᱟᱱᱟ᱾ ᱚᱱᱟ ᱪᱟᱱᱟᱪᱩᱨ ᱞᱮ ᱦᱟᱛᱟᱣ ᱛᱚᱨᱟ ᱠᱮᱜᱼᱟ, 5 ᱴᱟᱠᱟ, 5 ᱴᱟᱠᱟ ᱛᱮᱱᱟᱜ᱾ ᱱᱚᱣᱟ ᱫᱚ, ᱟᱫᱚ ᱱᱚᱣᱟ ᱦᱚᱸ ᱟᱹᱰᱤ ᱤᱭᱟᱹ ᱜᱮ, 5 ᱴᱟᱠᱟ ᱨᱮᱱᱟᱜ ᱚᱱᱟ ᱵᱟᱱᱟᱨ ᱛᱮ 5 ᱴᱟᱠᱟ ᱦᱩᱭᱩᱜᱼᱟ, ᱡᱩᱫᱤ ᱤᱭᱟᱹ ᱞᱩᱡᱽ ᱵᱟᱞᱟᱢ ᱦᱟᱛᱟᱣᱟ᱾ ᱱᱚᱣᱟ ᱫᱚ ᱯᱮᱠᱮᱴ ᱵᱟᱞᱟ ᱠᱟᱱᱟ ᱥᱮ᱾ ᱥᱯᱮᱥᱟᱞ ᱟᱭᱴᱮᱢ ᱵᱮᱱᱟᱣ ᱮᱱᱟ ᱱᱤᱛᱚᱜ, ᱯᱩᱨᱟᱹ ᱪᱟᱱᱟᱪᱩᱨ ᱠᱚ ᱢᱮᱥᱟ ᱠᱟᱛᱮᱱ ᱟᱨ ᱠᱩᱨᱠᱩᱨᱮ ᱢᱮᱥᱟ ᱟᱠᱟᱫᱼᱟ ᱥᱮ ᱤᱭᱟᱹ ᱢᱚᱧᱪᱚᱞᱤ᱾ ᱱᱤᱛᱚᱜ ᱯᱩᱨᱟᱹ ᱵᱩᱨᱩᱢ ᱟᱹᱰᱤ ᱥᱤᱵᱤᱞ ᱥᱤᱵᱤᱞ ᱧᱮᱞᱚᱜ ᱠᱟᱱᱟ᱾ ᱚᱠᱚᱭ, ᱚᱠᱚᱭ ᱵᱟᱱᱟ ᱜᱤᱫᱽᱨᱟᱹ? ᱵᱟᱱᱟ ᱞᱮᱠᱟ ᱧᱮᱞᱚᱜ ᱠᱟᱱᱟ᱾ ᱵᱟᱝ ᱠᱟᱹᱱᱟᱹᱧ, ᱞᱟᱹᱭ ᱢᱮ, ᱵᱟᱝ ᱠᱟᱹᱱᱟᱹᱧ, ᱵᱟᱱᱟ ᱵᱟᱝ ᱠᱟᱹᱱᱟᱹᱧ᱾ ᱵᱮᱰᱟ, ᱦᱳᱭ᱾ ᱵᱟᱱᱟ ᱞᱮᱠᱟ ᱞᱟᱯᱷᱩᱨ ᱞᱟᱯᱷᱩᱨ ᱦᱚᱨᱚᱜ ᱟᱠᱟᱫ, ᱫᱤᱫᱤᱭᱟᱜ ᱥᱩᱭᱮᱴᱟᱨ ᱦᱚᱨᱚᱜ ᱟᱠᱟᱫ᱾ ᱛᱚ ᱮᱱᱟᱝ ᱫᱚ ᱯᱩᱨᱟᱹ ᱟᱹᱰᱤ ᱥᱚᱠᱛᱚ ᱡᱟᱹᱯᱤᱫ ᱦᱩᱭᱱᱟ ᱟᱨ ᱱᱚᱜᱼᱚᱭ ᱱᱤᱛᱚᱜ ᱜᱮ ᱵᱮᱨᱮᱫ ᱦᱩᱭ ᱠᱟᱱᱟ᱾ ᱱᱤᱛᱚᱜ ᱴᱟᱭᱤᱢ ᱦᱩᱭᱩᱜ ᱠᱟᱱᱟ 5ᱴᱟ ᱜᱟᱱ ᱫᱚ ᱯᱟᱨᱚᱢ ᱜᱚᱫ ᱟᱠᱟᱱᱟ᱾ ᱥᱩᱭᱮᱴᱟᱨ ᱦᱚᱨᱚᱜ ᱦᱩᱭᱩᱜ ᱠᱟᱱᱟ, ᱛᱮᱦᱮᱧᱚᱜ ᱯᱷᱟᱥᱴ ᱵᱟᱨ ᱦᱚᱨᱚᱜ ᱦᱩᱭᱩᱜ ᱠᱟᱱᱟ ᱨᱟᱵᱟᱝ ᱫᱤᱱ, ᱱᱤᱭᱟᱹ ᱯᱷᱟᱥᱴ, ᱱᱤᱭᱟᱹ ᱛᱮᱦᱮᱧ ᱫᱚ ᱨᱟᱵᱟᱝ ᱠᱟᱱᱟ᱾ ᱦᱮᱸ, ᱯᱩᱨᱟᱹ ᱨᱟᱵᱟᱝ ᱠᱟᱱᱟ, ᱱᱤᱛᱚᱜ ᱫᱚ ᱯᱩᱨᱟᱹ ᱟᱹᱰᱤ ᱥᱚᱠᱛᱚ ᱨᱟᱵᱟᱝ ᱠᱟᱱᱟ᱾ ᱟᱫᱚ ᱚᱱᱟ ᱠᱷᱟᱹᱛᱤᱨ ᱛᱮᱦᱮᱧ ᱜᱮ ᱡᱟᱹᱥᱛᱤ ᱨᱟᱵᱟᱝ ᱠᱤᱫᱤᱧᱟ, ᱚᱱᱟ ᱠᱷᱟᱹᱛᱤᱨ ᱟᱫᱚ ᱥᱩᱭᱮᱴᱟᱨ ᱤᱧ ᱦᱚᱨᱚᱜ ᱜᱮᱭᱟ, ᱵᱟᱠᱷᱟᱱ ᱱᱤᱛᱚᱜ ᱵᱮᱲᱟ ᱫᱚ ᱦᱩᱱᱟᱹᱝ ᱥᱩᱭᱮᱴᱟᱨ ᱫᱚ ᱵᱟᱹᱧ ᱦᱚᱞᱟ ᱦᱚᱸ ᱡᱩᱫᱤ ᱨᱚᱦᱚᱲ ᱠᱚᱜ ᱠᱷᱟᱱ ᱦᱚᱞᱟᱢ ᱦᱚᱨᱚᱜ ᱠᱮᱭᱟ ᱦᱩᱱᱟᱹᱝ᱾ ᱵᱟᱝ ᱨᱚᱦᱚᱲ ᱟᱠᱟᱱ ᱛᱮ᱾ ᱩᱱᱟᱹᱜ ᱫᱚ ᱵᱟᱭ ᱨᱟᱵᱟᱝ ᱞᱮᱫᱟ᱾ ᱛᱮᱦᱮᱧ ᱫᱚ ᱡᱟᱹᱥᱛᱤ ᱨᱟᱵᱟᱝ ᱠᱤᱫᱤᱧᱟ, ᱚᱱᱟ ᱠᱷᱟᱹᱛᱤᱨ ᱥᱩᱭᱮᱴᱟᱨ ᱦᱚᱨᱚᱜ ᱦᱩᱭᱩᱜ ᱠᱟᱱᱟ᱾ ᱟᱢ ᱫᱚ ᱱᱤᱛᱚᱜ ᱨᱮ? ᱦᱮᱸ᱾ ᱪᱮᱫ ᱠᱚ ᱮᱢᱟᱜ ᱵᱤᱱᱟ? ᱤᱭᱟᱹ ᱠᱚ ᱡᱚᱛᱚ ᱚ, ᱚᱱᱟ ᱠᱚᱵᱮᱱ ᱟᱹᱜᱩ ᱛᱚᱨᱟᱭᱟ᱾ ᱦᱤᱡᱩᱜ ᱠᱟᱱ ᱜᱮᱭᱟ ᱠᱚ᱾ ᱵᱟᱝ᱾ ᱵᱤᱴᱤ᱾ ᱡᱮᱴᱷᱤᱢᱟ ᱫᱚ ᱚᱸᱰᱮ ᱪᱟᱞᱟᱣ ᱞᱮᱱ ᱛᱟᱦᱮᱱᱟ, ᱚᱸᱰᱮ ᱵᱷᱳᱴ ᱦᱩᱭᱩᱜ ᱠᱟᱱ ᱛᱟᱦᱮᱱᱟ, ᱚᱸᱰᱮ ᱫᱟᱠᱟ ᱠᱚ ᱩᱱᱠᱩ ᱵᱟᱠᱷᱨᱟ ᱪᱚᱸᱫᱟ ᱫᱟᱠᱟ᱾ ᱪᱚᱸᱫᱟ ᱵᱟᱠᱷᱨᱟ ᱪᱟᱞᱟᱣ ᱞᱮᱱᱟ᱾ ᱟᱫᱚ ᱚᱸᱰᱮ ᱥᱠᱩᱞ ᱨᱮᱢᱟ ᱟᱡ ᱜᱮ ᱫᱟᱠᱟᱭ ᱪᱚᱸᱫᱟᱭᱟ ᱥᱮ, ᱟᱫᱚ ᱚᱱᱟ ᱠᱷᱟᱹᱛᱤᱨ ᱛᱮᱦᱮᱧ ᱦᱚᱸ ᱟᱡ ᱜᱮᱠᱚ ᱦᱚᱦᱚᱣᱟᱫᱮ ᱛᱟᱦᱮᱱᱟ᱾ ᱟᱨ ᱱᱤᱛᱚᱜ ᱮᱱᱟ ᱦᱤᱡᱩᱜ ᱠᱟᱱᱟ᱾ ᱟᱢ ᱦᱚᱸᱢ ᱦᱚᱨᱚᱜᱟ ᱥᱩᱭᱮᱴᱟᱨ? ᱯᱷᱟᱥᱴ ᱵᱟᱨ ᱛᱮᱦᱮᱧ ᱥᱩᱭᱮᱴᱟᱨ ᱦᱚᱨᱚᱜ ᱦᱩᱭᱩᱜ ᱠᱟᱱᱟ ᱱᱤᱭᱟᱹ ᱥᱟᱞ ᱨᱮᱱᱟᱜ ᱫᱚ, ᱨᱟᱵᱟᱝ ᱫᱤᱱ᱾ ᱟᱨ ᱱᱤᱛᱚᱜ ᱚᱠᱛᱚ ᱦᱩᱭᱩᱜ ᱠᱟᱱᱟ ᱟᱹᱭᱩᱵ ᱵᱮᱲᱟ ᱨᱮᱱᱟᱜ 7 ᱵᱟᱡᱮ ᱫᱚ ᱯᱟᱨᱚᱢ ᱜᱚᱫ ᱟᱠᱟᱱᱟ, 7:30 ᱵᱟᱡᱮ ᱦᱩᱭᱩᱜ ᱠᱟᱱᱟ᱾ ᱟᱨ ᱪᱩᱞᱦᱟᱹ ᱵᱩᱴᱟᱹ ᱨᱮ ᱡᱩᱨᱩᱜ ᱦᱩᱭ ᱠᱟᱱᱟ ᱱᱤᱛᱚᱜ᱾ ᱟᱨ ᱱᱚᱛᱮ ᱨᱮ ᱵᱟᱹᱦᱩ ᱱᱚᱜᱼᱚᱭ ᱩᱛᱩᱭ ᱪᱚᱸᱫᱟ ᱟᱠᱟᱫᱼᱟ᱾ ᱫᱟᱹᱞ ᱞᱮ ᱩᱛᱩᱭᱮᱫᱼᱟ᱾ ᱪᱮᱫ ᱫᱟᱹᱞᱮᱢ ᱩᱛᱩᱭᱮᱫᱼᱟ? ᱢᱩᱜᱽ ᱫᱟᱹᱞ, ᱨᱟᱢᱲᱟ ᱫᱟᱹᱞ᱾ ᱢᱩᱜᱽ ᱫᱟᱹᱞ, ᱨᱟᱢᱲᱟ ᱫᱟᱹᱞ ᱢᱮᱥᱟ ᱥᱮᱱᱟᱜ ᱯᱩᱨᱟᱹ᱾ ᱟᱨ ᱛᱮᱦᱮᱧ ᱫᱚ ᱯᱩᱨᱟᱹ ᱟᱹᱰᱤ ᱥᱚᱠᱛᱚ ᱜᱮ ᱨᱟᱵᱟᱝ ᱠᱟᱱᱟ, ᱛᱚ ᱚᱱᱟ ᱠᱷᱟᱹᱛᱤᱨ ᱪᱩᱞᱦᱟᱹ ᱵᱩᱴᱟᱹ ᱨᱮ ᱡᱩᱨᱩᱜ ᱦᱩᱭ ᱠᱟᱱᱟ᱾ ᱦᱚᱞᱟ ᱢᱟᱫᱷᱮᱨ ᱫᱚ ᱩᱱᱟᱹᱜ ᱵᱟᱝ ᱨᱟᱵᱟᱝ ᱠᱟᱱ ᱛᱟᱦᱮᱱᱟ, ᱟᱨ ᱛᱮᱦᱮᱧ ᱠᱷᱚᱱ ᱫᱚ ᱯᱩᱨᱟᱹ ᱟᱹᱰᱤ ᱥᱟᱹᱨᱫᱤ ᱵᱩᱡᱷᱟᱹᱜ ᱠᱟᱱᱟ᱾ ᱟᱫᱚ ᱚᱱᱟ ᱠᱷᱟᱹᱛᱤᱨ ᱜᱮ ᱪᱩᱞᱦᱟᱹ ᱵᱩᱴᱟᱹ ᱨᱮ ᱮᱱᱟᱝ ᱠᱷᱚᱱ ᱜᱤᱧ ᱡᱩᱨᱩᱜ ᱠᱟᱱᱟ᱾ ᱛᱮᱦᱮᱧ ᱫᱚ ᱯᱩᱨᱟᱹ ᱟᱹᱰᱤ ᱥᱚᱠᱛᱚ ᱨᱟᱵᱟᱝ ᱤᱧ ᱠᱟᱱᱟ ᱤᱧ᱾ ᱪᱤᱠᱟᱹᱜ ᱠᱟᱱᱟ ᱵᱮᱱ? ᱦᱚᱨᱚ ᱵᱚᱨᱚ ᱠᱟᱱᱟ ᱠᱚ᱾ ᱡᱟᱭᱜᱟ ᱵᱟᱠᱷᱨᱟ ᱠᱤᱱ ᱨᱮᱯᱮᱡ ᱠᱟᱱᱟ᱾ ᱥᱤᱞᱯᱤᱧ ᱥᱤᱧ ᱢᱮ, ᱥᱤᱞᱯᱤᱧ ᱥᱤᱧ ᱢᱮ᱾ ᱟᱪᱪᱷᱟ, ᱤᱧ ᱫᱩᱲᱩᱵ ᱦᱚᱪᱚ ᱟᱢ ᱫᱚ ᱦᱟᱸᱜ ᱤᱧ᱾ ᱤᱧ ᱵᱟᱲᱟᱭ, ᱪᱮᱫᱟᱜ ᱪᱚ ᱟᱢ ᱥᱤᱧ ᱢᱮᱥᱮ, ᱤᱧ ᱫᱩᱲᱩᱵ ᱦᱚᱪᱚ ᱟᱢᱟᱹᱧ, ᱢᱟᱥᱮ᱾ ᱫᱩᱲᱩᱵ ᱦᱚᱪᱚ ᱟᱢᱟᱹᱧ᱾ ᱟᱢ ᱵᱮᱥ ᱴᱷᱤᱠ ᱥᱤᱧ ᱢᱮ, ᱵᱮᱥ ᱴᱷᱤᱠ᱾ ᱟᱢ ᱫᱤᱱ ᱜᱮ ᱱᱚᱰᱮᱢ ᱡᱚᱢᱮ, ᱤᱧ ᱵᱟᱹᱧ ᱡᱚᱢ ᱟᱠᱟᱫᱼᱟ ᱥᱮ? ᱱᱩᱠᱤᱱ ᱥᱮᱛᱟ ᱯᱩᱥᱤ ᱟᱹᱠᱤᱱ ᱫᱤᱱ ᱜᱮ᱾ ᱦᱮᱸ, ᱟᱹᱠᱤᱱ ᱜᱮ᱾ ᱦᱚᱸ, ᱟᱹᱞᱤᱧ ᱚᱠᱟᱨᱮ? ᱟᱹᱵᱤᱱ ᱜᱮ, ᱟᱹᱵᱤᱱ᱾ ᱟᱹᱵᱤᱱ ᱜᱮᱛᱚ ᱥᱟᱨᱟ ᱥᱮᱛᱟ ᱯᱩᱥᱤ᱾ ᱱᱩᱠᱤᱱ ᱫᱚ ᱱᱚᱣᱟ ᱨᱮᱱᱟᱜ ᱠᱤᱱ ᱱᱮᱭᱟᱜ ᱠᱟᱱᱟ᱾ ᱱᱚᱜᱼᱚ ᱱᱚᱰᱮ ᱫᱩᱲᱩᱵ ᱥᱟᱱᱟᱭᱮᱫ ᱠᱤᱱᱟ᱾ ᱱᱚᱰᱮ ᱢᱟᱱᱮ ᱤᱧ ᱥᱩᱨ ᱨᱮ ᱫᱩᱲᱩᱵ ᱵᱟᱠᱷᱨᱟ ᱠᱤᱱ ᱨᱮᱯᱮᱡ ᱟᱹᱠᱤᱱ᱾ ᱛᱮᱦᱮᱧ ᱯᱷᱤᱞᱢ ᱟᱞᱚᱢ ᱪᱟᱹᱞᱩᱭᱟ᱾ ᱟᱫᱚ ᱤᱧ ᱱᱚᱰᱮ ᱫᱩᱲᱩᱵ ᱠᱷᱟᱱ ᱱᱚᱜᱼᱚ ᱱᱚᱣᱟ ᱯᱷᱳᱱ, ᱱᱚᱜᱼᱚ ᱱᱚᱣᱟ ᱵᱳᱛᱚᱞ ᱴᱷᱮᱱ ᱱᱚᱰᱮ ᱯᱷᱳᱱ ᱞᱮ ᱫᱚᱦᱚᱭᱟ᱾ ᱤᱱᱟᱹ ᱠᱷᱟᱱ ᱫᱚ ᱱᱚᱛᱮ ᱠᱷᱚᱱᱟᱜ ᱠᱚᱭᱚᱜ ᱠᱟᱛᱮ ᱱᱚᱰᱮ ᱞᱮ ᱧᱮᱞᱟ᱾ ᱤᱱᱟᱹ ᱠᱷᱟᱱ ᱫᱚ ᱵᱤᱴᱤ ᱫᱚ ᱦᱟᱱᱟ ᱫᱷᱟᱨᱮᱭᱮᱱᱟᱭ, ᱟᱫᱚ ᱩᱱᱤ ᱫᱚ ᱵᱟᱭ ᱧᱮᱞ ᱧᱟᱢᱟ᱾ ᱟᱫᱚ ᱱᱚᱰᱮ ᱫᱩᱲᱩᱵ ᱵᱟᱠᱷᱨᱟ ᱜᱮᱠᱤᱱ ᱨᱮᱯᱮᱡ ᱟᱹᱠᱤᱱ᱾ ᱟᱪᱪᱷᱟ, ᱱᱟᱜᱼᱟ ᱱᱚᱰᱮ ᱵᱚᱱ ᱫᱚᱦᱚᱭᱟ ᱛᱮᱦᱮᱧ ᱫᱚ᱾ ᱱᱚᱜᱼᱚ ᱱᱚᱛᱮ ᱨᱮᱵᱚᱱ ᱫᱚᱦᱚᱭᱟ, ᱡᱚᱛᱚ ᱦᱚᱲ ᱵᱚᱱ ᱧᱮᱞ ᱧᱟᱢᱟ᱾ ᱢᱮᱛᱟ ᱟᱠᱟᱫᱮᱭᱟ, ᱡᱟᱦᱟᱸᱭ ᱢᱟᱲᱟᱝ ᱥᱮᱴᱮᱨᱚᱜ, ᱩᱱᱤ ᱢᱟᱲᱟᱝ ᱮ ᱫᱩᱲᱩᱵᱼᱟ᱾ ᱤᱧ ᱢᱟᱲᱟᱝ ᱥᱮᱴᱮᱨ ᱮᱱᱟ᱾ ᱟᱨ ᱱᱤᱛᱚᱜ ᱫᱟᱠᱟ ᱡᱚᱢ ᱦᱩᱭᱩᱜ ᱠᱟᱱᱟ᱾ ᱱᱚᱜᱼᱚᱭ ᱛᱮᱦᱮᱧ ᱫᱚ ᱫᱟᱹᱞ ᱩᱛᱩ ᱟᱨ ᱥᱟᱶᱛᱮ ᱢᱮᱱᱟᱜᱼᱟ ᱯᱮᱸᱭᱟᱡᱽ᱾ ᱟᱨ ᱵᱤᱴᱤ ᱫᱚ ᱱᱚᱜᱼᱚᱭ ᱦᱚᱨᱚᱵᱚᱨᱚ ᱫᱟᱠᱟ ᱡᱚᱢᱮᱫᱼᱟ, ᱦᱚᱨᱚᱵᱚᱨᱚ ᱡᱚᱢᱮᱫᱼᱟ, ᱯᱷᱤᱞᱢ ᱧᱮᱞ ᱵᱟᱠᱷᱨᱟ ᱨᱟᱜᱮᱫ ᱟᱭ ᱦᱟᱱᱮ᱾ ᱟᱨ ᱴᱷᱤᱠ ᱜᱮᱭᱟ, ᱛᱚᱵᱮ ᱱᱚᱣᱟᱴᱟᱜ ᱵᱷᱤᱰᱤᱭᱳ ᱫᱚ ᱱᱚᱰᱮ ᱜᱮᱧ ᱢᱩᱪᱟᱹᱫ ᱠᱟᱜ ᱠᱟᱱᱟ᱾ ᱟᱨ ᱵᱷᱤᱰᱤᱭᱳ ᱡᱩᱫᱤ ᱯᱮ ᱠᱩᱥᱤᱭᱟᱜᱼᱟ, ᱞᱟᱭᱤᱠ ᱛᱟᱵᱚᱱ ᱯᱮ, ᱟᱨ ᱪᱮᱱᱮᱞ ᱨᱮ ᱡᱩᱫᱤ ᱯᱮ ᱱᱟᱣᱟ ᱜᱮ ᱛᱟᱵᱚᱱᱟ, ᱪᱮᱱᱮᱞ ᱛᱟᱵᱚᱱ ᱥᱟᱵᱥᱠᱨᱟᱭᱤᱵ ᱯᱮ᱾ ᱛᱚ ᱴᱷᱤᱠ ᱜᱮᱭᱟ, ᱵᱟᱭ ᱵᱟᱭ, ᱡᱚᱦᱟᱨ ᱜᱮ᱾ ᱵᱟᱭ ᱵᱟᱭ, ᱵᱟᱭ ᱵᱟᱭ, ᱵᱟᱭ ᱵᱟᱭ᱾ ᱵᱟᱭ ᱵᱟᱭ ᱢᱮ᱾